ᱥᱟᱹᱨᱤᱜᱤᱧ ᱞᱟᱹᱭ ᱫᱟ ᱛᱚ, ᱥᱠᱩᱞ ᱢᱟᱥᱴᱟᱨ ᱮ ᱡᱟᱹᱯᱤᱫ ᱠᱟᱜ ᱨᱮ ᱢᱮᱱᱫᱟ, "ᱤᱧ ᱫᱚᱧ ᱢᱟᱥᱴᱟᱨ ᱠᱟᱱᱟ᱾" ᱦᱮᱸ? ᱟᱨᱮ ᱢᱟᱥᱴᱟᱨ ᱫᱚ ᱫᱤᱥᱚᱢ ᱨᱮᱱ ᱢᱮᱱᱟᱜ ᱢᱮ ᱵᱚᱭᱦᱟ, ᱡᱟᱦᱟᱸ ᱫᱚ ᱮᱠᱮᱱ ᱢᱟᱥᱴᱟᱨ ᱠᱚ ᱫᱩᱲᱩᱵ ᱵᱟᱲᱟ ᱟᱠᱟᱱᱟ᱾ ᱪᱤᱞᱤ ᱠᱟᱱᱟ ᱠᱚ? ᱢᱟᱥᱴᱟᱨ᱾ ᱱᱩᱠᱩ ᱨᱮᱱ ᱢᱟᱥᱴᱟᱨ ᱫᱚ ᱵᱟᱹᱱᱩᱜ ᱠᱚᱣᱟ, ᱟᱠᱚ ᱠᱚ ᱢᱟᱥᱴᱟᱨ ᱠᱟᱱᱟ᱾ ᱟᱫᱚ ᱛᱤᱦᱤᱧ ᱚᱱᱟ ᱞᱮᱠᱟ ᱫᱚᱵᱚᱱ ᱥᱟᱢᱟᱝ ᱫᱮᱭᱟ ᱚᱠᱚᱭᱴᱟᱜ ᱢᱟᱥᱴᱟᱨ? ᱚᱞ ᱵᱮᱝᱜᱚᱞ ᱥᱴᱩᱰᱮᱱᱴ ᱤᱭᱩᱱᱤᱭᱚᱱ᱾ ᱱᱩᱭ ᱠᱟᱱᱟᱭ best of the best master. Education loan ᱡᱩᱫᱤ ᱥᱤᱫᱩ ᱠᱟᱹᱱᱦᱩ ᱵᱷᱚᱵᱚᱱ ᱠᱷᱚᱱ ᱞᱮᱵᱮᱫ ᱩᱰᱩᱠᱟ, ᱮᱱ ᱦᱤᱞᱳᱜ ᱠᱚ ᱢᱮᱛᱟᱭᱟ ᱢᱟᱥᱴᱟᱨ᱾ ᱟᱨ ᱛᱤᱦᱤᱧ ᱟᱵᱚᱣᱟᱜ ᱚᱫᱷᱤᱠᱟᱨ ᱪᱮᱫ ᱡᱟᱭᱜᱟ ᱨᱮᱠᱚ ᱡᱚᱢᱮᱫ ᱛᱟᱢᱟ? ᱢᱮᱱ ᱫᱟᱠᱚ ᱵᱟᱠᱚ ᱯᱟᱲᱦᱟᱣ ᱫᱟᱲᱮᱭᱟᱜ ᱠᱟᱱᱟ, ᱚᱱᱟ ᱛᱮᱜᱮ ᱛᱚ ᱞᱳᱱ ᱵᱟᱞᱮ ᱮᱢᱟ ᱠᱚ ᱠᱟᱱᱟ᱾ ᱤᱧ ᱠᱚ ᱞᱟᱹᱭᱟᱹᱧ ᱠᱟᱱᱟ, ᱵᱟᱠᱚ ᱦᱤᱡᱩᱜ ᱠᱟᱱᱟ ᱦᱮᱡ᱾ ᱟᱫᱚ ᱵᱚᱭᱦᱟ, ᱜᱟᱹᱭ ᱞᱮᱠᱟᱢ ᱛᱚᱞ ᱦᱮᱲ ᱠᱟᱫᱮᱭᱟ ᱥᱟᱹᱱᱤ ᱰᱟᱝᱨᱟ ᱞᱮᱠᱟ, ᱟᱨᱮᱢ ᱥᱟᱹᱱᱤᱢ ᱥᱩᱨ ᱠᱟᱫᱮᱭᱟ, ᱠᱷᱟ᱾ ᱮᱢᱚᱜ ᱢᱟ ᱵᱟᱢ ᱢᱮᱱᱮ, ᱠᱷᱟᱹᱞᱤᱢ ᱞᱟᱹᱭᱫᱟ, "ᱞᱮ, ᱞᱟᱹᱭ ᱡᱟ, ᱮᱢᱚᱜ ᱟᱢ ᱛᱚᱵᱮ ᱥᱮ?" ᱦᱮᱸ? ᱟᱫᱚ ᱚᱱᱟᱜᱮ ᱛᱤᱦᱤᱧ ᱱᱚᱣᱟ ᱠᱚᱢ ᱥᱮ ᱠᱚᱢ ᱟᱵᱚ ᱚᱞ ᱵᱮᱝᱜᱚᱞ ᱥᱴᱩᱰᱮᱱᱴ ᱤᱭᱩᱱᱤᱭᱚᱱ ᱫᱚ ᱦᱩᱭᱩᱜ ᱠᱟᱱᱟ ᱛᱟᱞᱟ ᱟᱨ ᱪᱟᱹᱵᱤ᱾ ᱯᱚᱞᱤᱴᱤᱠᱥ ᱡᱟᱦᱟᱸ ᱠᱚ ᱞᱟᱹᱭᱫᱟ, ᱞᱮᱯᱷᱴ ᱮᱱᱰ ᱚᱱ ᱞᱮᱯᱷᱴ, ᱪᱮᱫ ᱠᱚ ᱢᱮᱱᱫᱟ? ᱤᱧ ᱢᱤᱫᱴᱮᱡ ᱪᱟᱹᱵᱤ ᱠᱟᱱᱟ᱾ ᱛᱚ ᱱᱚᱣᱟ ᱦᱚᱸᱭ ᱢᱮᱱᱫᱟ ᱚᱞ ᱳᱭᱮᱥᱴ ᱵᱮᱝᱜᱚᱞ ᱟᱹᱫᱤᱵᱟᱹᱥᱤ ᱥᱴᱩᱰᱮᱱᱴ ᱤᱭᱩᱱᱤᱭᱚᱱ ᱦᱚᱸᱭ ᱢᱮᱱᱫᱟ ᱞᱮᱯᱷᱴ ᱮᱱᱰ ᱚᱱ ᱞᱮᱯᱷᱴ᱾ ᱱᱚᱣᱟ ᱛᱮᱜᱮᱞᱮ ᱡᱷᱤᱡᱟ ᱟᱨ ᱱᱚᱣᱟ ᱛᱮᱜᱮᱞᱮ ᱥᱤᱧᱟ᱾ ᱱᱚᱣᱟ ᱜᱮ ᱟᱞᱮᱭᱟᱜ ᱦᱟᱹᱛᱭᱟᱹᱨ᱾ ᱪᱮᱫ ᱯᱮ ᱢᱮᱱᱫᱟ ᱜᱚᱝᱠᱮ ᱠᱚ? ᱛᱤᱦᱤᱧ ᱥᱴᱩᱰᱮᱱᱴ ᱡᱩᱫᱤᱢ ᱞᱮᱵᱮᱫᱮᱭᱟ, ᱟᱢᱟᱜ ᱦᱚᱸ ᱵᱟᱞᱮ ᱞᱮᱵᱮᱫ ᱢᱮᱭᱟ, ᱠᱟᱛᱷᱟ ᱫᱚ ᱟᱞᱚᱢ ᱜᱩᱱᱟᱹᱱᱚᱜᱼᱟ᱾ ᱛᱟᱭᱚᱢ ᱥᱮᱫ ᱠᱷᱚᱱ ᱴᱷᱤᱠ ᱠᱟᱴᱟ ᱫᱚ ᱟᱞᱮ ᱦᱚᱸᱞᱮ ᱛᱩᱞ ᱠᱟᱛᱮ ᱞᱮ ᱫᱚᱦᱚᱭᱟ, ᱟᱢ ᱦᱚᱸᱞᱮ ᱞᱮᱵᱮᱫ ᱢᱮᱭᱟ᱾ ᱯᱷᱟᱱᱰᱟᱢᱮᱱᱴᱟᱞ ᱨᱟᱭᱤᱴ, ᱦᱤᱭᱩᱢᱮᱱ ᱨᱟᱭᱤᱴ ᱨᱮ ᱚᱞ ᱢᱮᱱᱟᱜᱼᱟ, ᱤᱭᱩᱱᱳ ᱨᱮᱦᱚᱸ ᱚᱞ ᱢᱮᱱᱟᱜᱼᱟ᱾ ᱟᱵᱚ ᱟᱹᱫᱤᱵᱟᱹᱥᱤ ᱫᱚ ᱠᱟᱹᱴᱤᱡ ᱜᱤᱫᱽᱨᱟᱹ ᱠᱷᱚᱱ ᱟᱵᱚᱨᱮᱱ MA, BA ᱫᱷᱟᱹᱵᱤᱡ ᱠᱚ ᱮᱢᱟ ᱠᱚᱣᱟ ᱯᱷᱮᱥᱤᱞᱤᱴᱤ᱾ ᱪᱮᱫ ᱠᱚ ᱮᱢᱟ ᱵᱚᱱ ᱠᱟᱱᱟ? ᱤᱭᱩᱱᱤᱭᱚᱱ ᱨᱮᱦᱚᱸ ᱠᱚ ᱴᱷᱚᱠᱮᱫ᱾ ᱟᱨ ᱢᱤᱫᱴᱮᱡ ᱵᱚᱠᱟ ᱧᱚᱜ ᱦᱚᱲᱮ ᱢᱮᱱᱫᱟ, "ᱦᱳᱭ, ᱵᱟᱯᱮ ᱯᱟᱲᱦᱟᱜ ᱠᱟᱱᱟ, ᱛᱤᱱᱟᱹᱜ ᱪᱟᱹᱠᱨᱤ ᱰᱮᱨᱤ ᱠᱟᱱᱟ, ᱵᱟᱠᱷᱟᱡ ᱵᱚᱱ ᱵᱚᱥᱛᱟ ᱛᱮᱵᱚᱱ ᱟᱹᱜᱩᱭᱟ᱾" ᱪᱮᱫ ᱜᱚᱝᱠᱮ ᱠᱚ ᱢᱮᱱᱫᱟ ᱠᱚ ᱫᱚ ᱪᱟᱹᱠᱨᱤ ᱠᱤᱨᱤᱧ ᱛᱮ ᱧᱟᱢᱚᱜ ᱠᱟᱱᱟ, ᱰᱮᱨᱤ ᱠᱟᱱᱟ᱾ 10 ᱞᱟᱠᱷ ᱴᱟᱠᱟ ᱛᱮᱦᱚᱸ ᱵᱟᱢ ᱧᱟᱢᱟ, ᱞᱟᱛ ᱢᱟᱨᱟᱣ ᱠᱟᱛᱮ ᱠᱚ ᱴᱷᱚᱠ ᱠᱟᱛᱮ ᱠᱚ ᱫᱟᱹᱲᱟ᱾ ᱪᱮᱫ? ᱞᱟᱦᱟ ᱛᱮᱫᱚ ᱪᱟᱹᱠᱨᱤ ᱪᱮᱫ ᱛᱮ ᱧᱟᱢᱚᱜ ᱠᱟᱱᱟ? ᱯᱚᱨᱤᱠᱠᱷᱟ ᱛᱮ᱾ ᱱᱤᱛᱚᱜ ᱪᱮᱫ ᱛᱮ ᱧᱟᱢᱚᱜ ᱠᱟᱱᱟ? ᱦᱟᱹᱴᱭᱟᱹ ᱡᱷᱚᱞᱟ ᱵᱮᱜᱽ ᱛᱮ ᱠᱤᱨᱤᱧ ᱟᱹᱜᱩᱭ ᱢᱮ᱾ ᱪᱮᱫ ᱜᱚᱢᱠᱮ ᱠᱚ? ᱦᱮᱸ? ᱚᱱᱟ ᱠᱟᱛᱷᱟ ᱠᱤᱱᱛᱩ ᱚᱞ ᱵᱮᱝᱜᱚᱞ ᱥᱴᱩᱰᱮᱱᱴ ᱤᱭᱩᱱᱤᱭᱚᱱ ᱥᱮ ᱠᱟᱹᱢᱤᱭᱟ, ᱩᱱᱤ ᱵᱟᱭ ᱵᱟᱛᱟᱣᱟ, ᱦᱩᱸᱰᱟᱹ ᱡᱩᱲᱩᱭ ᱦᱟᱛᱟᱣᱟ᱾ ᱟᱫᱚ ᱡᱚᱛᱚ ᱦᱚᱲ ᱛᱮ ᱟᱵᱚ ᱵᱚᱱ ᱥᱟᱨᱦᱟᱣᱮᱭᱟ᱾ ᱚᱠᱚᱭ? ᱚᱞ ᱵᱮᱝᱜᱚᱞ ᱥᱴᱩᱰᱮᱱᱴ ᱤᱭᱩᱱᱤᱭᱚᱱ᱾ ᱩᱱᱤ ᱜᱮ ᱵᱟᱧᱪᱟᱣ ᱵᱚᱱᱟ᱾ ᱟᱨᱦᱚᱸ ᱢᱤᱫ ᱡᱟᱭᱜᱟ ᱨᱮ ᱚᱠᱟ ᱨᱮᱠᱚ ᱜᱚᱡ ᱮᱫ ᱵᱚᱱᱟ? ᱦᱚᱞᱟ ᱢᱟᱦᱫᱮᱨ ᱦᱩᱭᱱᱟ ᱫᱩᱣᱟᱨ ᱨᱮ ᱥᱚᱨᱠᱟᱨ, ᱚᱲᱟᱜ ᱫᱩᱣᱟᱨ ᱨᱮ ᱥᱚᱨᱠᱟᱨ ᱠᱚ ᱜᱚᱡ ᱮ ᱦᱤᱡᱩᱜ ᱠᱟᱱᱟ ᱵᱟᱝ? ᱪᱮᱫ ᱮ ᱠᱚᱨᱟᱣ ᱫᱟ? ᱵᱷᱩᱣᱟ ᱥᱟᱨᱴᱤᱯᱷᱤᱠᱮᱴ᱾ ᱵᱟᱭ ᱵᱟᱲᱟᱭᱟ ᱦᱚᱲ ᱨᱚᱲ ᱟᱨ ᱩᱱᱤ ST ᱞᱟᱹᱭ ᱠᱟᱛᱮ ᱫᱩᱲᱩᱵ ᱛᱷᱤᱨ ᱮᱱᱟ᱾ ᱪᱮᱫ ᱜᱚᱢᱠᱮ ᱠᱚ ᱦᱩᱭᱩᱜ ᱠᱟᱱᱟ ᱛᱚ? ᱟᱫᱚ ᱠᱚ ᱢᱮᱱᱫᱟ ᱟᱹᱫᱤᱵᱟᱹᱥᱤ ᱠᱟᱱ ᱫᱚᱭ, ᱫᱤᱠᱩ ᱫᱚᱭ ᱢᱮᱱᱫᱟ ᱠᱚᱭ ᱯᱮ ᱯᱟᱥ ᱫᱤᱠᱤ, ᱩᱱᱤ ᱢᱟ ᱟᱹᱫᱤᱵᱟᱹᱥᱤ ᱥᱟᱨᱴᱤᱯᱷᱤᱠᱮᱴ ᱧᱟᱢ ᱮᱲᱮ ᱠᱟᱜ, ᱟᱹᱫᱤᱵᱟᱹᱥᱤ ᱠᱟᱱᱟᱭ, ᱠᱤᱱᱛᱩ ST, SC, OBC ᱚᱠᱚᱭ ᱜᱚᱡ ᱮᱫ ᱵᱚᱱᱟ? ᱟᱵᱚᱨᱮᱱ ᱦᱚᱲ ᱜᱮᱛᱚ᱾ ᱟᱫᱚ ᱱᱤᱭᱟᱹ ᱫᱚ ᱠᱚᱢ ᱥᱮ ᱠᱚᱢ ᱵᱤᱪᱟᱹᱨ ᱠᱚᱣᱟ, ᱦᱮᱸ ᱛᱟᱭᱟ? ᱟᱢ ᱢᱟᱠᱚ ᱞᱟᱹᱭᱟ ᱢᱮ ᱱᱚᱱ ᱥᱤᱞᱤᱱᱰᱟᱨ ᱜᱨᱩᱯ ᱠᱟᱱᱟ, ᱟᱨ ᱟᱞᱮ ᱢᱟ ᱥᱤᱞᱤᱱᱰᱟᱨ ᱜᱨᱩᱯ ᱠᱟᱱᱟᱢ, ᱟᱨ ᱟᱢ ᱢᱟ ᱱᱚᱱ ᱥᱤᱞᱤᱱᱰᱟᱨ ᱜᱨᱩᱯ᱾ ᱪᱮᱫᱟᱜ ᱥᱮ ᱟᱭᱰᱮᱱᱴᱤᱴᱤ ᱚᱠᱚᱭ ᱴᱷᱮᱱ ᱦᱮᱱᱟᱜᱼᱟ? ᱛᱤᱞᱠᱟᱹ ᱢᱩᱨᱢᱩ, ᱥᱤᱫᱩ ᱢᱩᱨᱢᱩ ᱟᱨ ᱯᱷᱩᱞᱳ ᱡᱷᱟᱱᱚ ᱛᱟᱠᱚ ᱴᱷᱮᱱ ᱵᱟᱝ? ᱞᱟᱹᱲᱦᱟᱹᱭ ᱵᱟᱹᱧ ᱮᱱ ᱵᱟᱹᱧ ᱵᱟᱛᱟᱣᱟ, ᱮᱱ ᱡᱩᱲᱩᱧ ᱦᱟᱛᱟᱣᱟ᱾ ᱟᱨ ᱩᱱᱠᱩ ᱫᱚ ᱢᱟ ᱟᱪᱪᱷᱟ ᱟᱞᱮ ᱫᱚ, ᱩᱱᱠᱩ ᱫᱚᱠᱚ ᱥᱤᱞᱤᱱᱰᱟᱨ ᱱᱟ ᱵᱟᱝ? ᱱᱤᱛ ᱦᱚᱸ ᱟᱵᱚ ᱵᱟᱵᱚᱱ ᱥᱤᱞᱤᱱᱰᱟᱨᱚᱜ ᱠᱟᱱᱟ ᱛᱚ᱾ ᱚᱠᱚᱭ ᱨᱮᱱ ᱵᱚᱝᱥᱚᱫᱷᱚᱨ ᱠᱟᱱᱟ ᱵᱚᱱ? ᱛᱤᱞᱠᱟᱹ ᱢᱩᱨᱢᱩ, ᱥᱤᱫᱩ ᱢᱩᱨᱢᱩ, ᱠᱟᱹᱱᱩ ᱢᱩᱨᱢᱩ, ᱵᱤᱨᱥᱟ ᱢᱩᱱᱰᱟ ᱨᱮᱱ᱾ ᱟᱨ ᱟᱵᱚᱨᱮᱱ ᱦᱚᱲ ᱠᱚ ᱢᱮᱱᱫᱟ, "ᱦᱟᱹᱭ, ᱟᱹᱫᱤᱵᱟᱹᱥᱤ ᱠᱟᱱ ᱫᱚ᱾" ᱟᱹᱫᱤᱵᱟᱹᱥᱤ ᱫᱚ ᱢᱚᱪᱟᱛᱮ ᱜᱚᱢᱠᱮ, ᱟᱹᱫᱤᱵᱟᱹᱥᱤ ᱫᱚ ᱵᱟᱠᱚ ᱱᱚᱝᱠᱟᱱᱟ, ᱟᱭᱰᱮᱱᱴᱤᱯᱷᱟᱭ ᱫᱚ ᱵᱟᱝ ᱱᱚᱝᱠᱟᱱᱟ, ᱟᱨ ᱟᱵᱚᱣᱟᱜ ᱩᱯᱨᱩᱢ ᱦᱚᱸ ᱵᱟᱝ ᱱᱚᱝᱠᱟᱱᱟ᱾ ᱵᱨᱤᱴᱤᱥ ᱥᱚᱸᱜᱮ ᱞᱟᱹᱲᱦᱟᱹᱭ ᱠᱟᱛᱮ ᱜᱟᱰᱟ ᱫᱟᱜ ᱢᱟᱭᱟᱢ ᱞᱮᱠᱟ ᱟᱹᱛᱩ ᱠᱟᱛᱮ ᱥᱤᱫᱩ ᱠᱟᱹᱱᱦᱩ ᱵᱷᱩᱵᱚᱱ ᱚᱫᱷᱤᱠᱟᱨ ᱠᱚ ᱮᱢ ᱠᱟᱜ ᱵᱚᱱᱟ᱾ ᱪᱮᱫ ᱵᱟᱵᱚᱱ ᱞᱟᱹᱲᱦᱟᱹᱭᱟ ᱜᱚᱢᱠᱮ ᱠᱚ? ᱪᱮᱫ ᱯᱮ ᱢᱮᱱᱫᱟ, ᱵᱟᱵᱚᱱ ᱞᱟᱹᱲᱦᱟᱹᱭᱟ? ᱚᱠᱚᱭ ᱦᱚᱸ ᱵᱟᱠᱚ ᱢᱮᱱᱫᱟ ᱤᱧ ᱫᱚ ᱵᱟᱹᱧ ᱦᱟᱲᱟᱢ ᱵᱩᱰᱷᱤ ᱟᱨ ᱜᱤᱫᱽᱨᱟᱹ ᱵᱟᱹᱧ ᱡᱟᱱᱟᱢ ᱠᱚᱣᱟ, ᱢᱟᱥᱮ ᱢᱮᱱ ᱯᱮ᱾ ᱪᱮᱫ ᱜᱚᱢᱠᱮ ᱠᱚ ᱞᱟᱡᱟᱣ ᱠᱟᱛᱷᱟ ᱵᱟᱝ ᱠᱟᱱᱟ? ᱥᱟᱹᱠᱷᱤ ᱢᱮᱱᱟᱜ ᱠᱤᱱᱟ ᱦᱟᱸᱥ ᱦᱟᱸᱥᱤ ᱪᱮᱬᱮ ᱯᱤᱞᱪᱩ ᱵᱩᱲᱦᱤ ᱯᱤᱞᱪᱩ ᱦᱟᱲᱟᱢ᱾ ᱥᱟᱹᱠᱷᱤ ᱢᱮᱱᱫᱟ ᱵᱚᱱ ᱡᱮ ᱟᱞᱮ ᱫᱚ ᱜᱤᱫᱽᱨᱟᱹ ᱵᱟᱞᱮ ᱡᱟᱱᱟᱢ ᱠᱚᱣᱟ᱾ ᱢᱮᱱᱫᱟ ᱵᱚᱱ, ᱢᱮᱱᱫᱟ ᱠᱚ ᱜᱤᱫᱽᱨᱟᱹ ᱵᱟᱝ ᱛᱟᱦᱮᱱᱟ ᱚᱠᱚᱭ ᱟᱹᱥᱩᱞ ᱢᱮᱭᱟ? ᱟᱫᱚ ᱜᱤᱫᱽᱨᱟᱹ ᱜᱚᱢᱠᱮ ᱵᱟᱢ ᱵᱮᱱᱟᱣ ᱞᱮᱠᱷᱟᱱ ᱪᱤᱞᱤ ᱟᱹᱥᱩᱞ ᱢᱮᱭᱟ? ᱦᱮᱸ? ᱪᱮᱫ ᱠᱚ ᱜᱚᱢᱠᱮ, ᱱᱚᱣᱟ ᱡᱩᱠᱛᱤ ᱵᱚᱱ ᱥᱮᱸᱫᱮᱞᱟ ᱛᱚ? ᱜᱤᱫᱽᱨᱟᱹ ᱵᱟᱢ ᱵᱮᱱᱟᱣ ᱞᱮᱠᱷᱟᱡ ᱟᱢᱟᱜ ᱤᱛᱤᱦᱟᱥ ᱫᱚ ᱚᱠᱚᱭ ᱵᱮᱱᱟᱣ ᱛᱟᱢᱟ? ᱛᱤᱦᱤᱧ ᱚᱱᱟᱜᱮ ᱚᱞ ᱵᱮᱝᱜᱚᱞ ᱥᱴᱩᱰᱮᱱᱴ ᱤᱭᱩᱱᱤᱭᱚᱱ ᱱᱚᱣᱟᱭ ᱢᱮᱱᱫᱟ ᱟᱵᱚ ᱵᱮᱱᱟᱣ ᱦᱩᱭᱩᱜ ᱠᱷᱟᱱ ᱫᱚ ᱡᱩᱢᱤᱫᱚᱜ ᱦᱩᱭᱩᱜ ᱛᱟᱵᱚᱱᱟ, ᱡᱤᱛᱠᱟᱹᱨᱚᱜ ᱦᱩᱭᱩᱜᱼᱟ, ᱞᱟᱹᱲᱦᱟᱹᱭᱚᱜ ᱦᱩᱭᱩᱜ ᱛᱟᱵᱚᱱᱟ᱾ ᱵᱤᱨ ᱵᱟᱱᱴᱟ ᱞᱮᱠᱟ ᱡᱟᱦᱟᱸᱭ ᱠᱟᱹᱢᱤ ᱟᱠᱟᱫᱟ ᱥᱩᱨᱡᱚ ᱥᱤᱝ ᱵᱮᱥᱨᱟ, ᱡᱷᱟᱲᱠᱷᱚᱸᱰ ᱨᱟᱡᱽ ᱮ ᱵᱚᱫᱚᱞ ᱟᱠᱟᱫᱟ᱾ ᱩᱱᱤᱭᱟᱜ ᱟᱹᱪᱩ ᱟᱨ ᱫᱮᱞᱟᱛᱮ ᱥᱟᱱᱛᱟᱞ ᱤᱭᱩᱱᱤᱵᱷᱟᱨᱥᱤᱴᱤ, ᱥᱟᱱᱛᱟᱞ ᱡᱮᱜᱮᱛ ᱵᱤᱨᱫᱟᱹᱜᱟᱲ, ᱠᱤᱰᱥ ᱵᱚᱱ ᱨᱟᱡᱽ ᱵᱚᱱ ᱪᱟᱞᱟᱣ ᱮᱫᱟ ᱵᱟᱨᱭᱟ ᱡᱟᱭᱜᱟ ᱨᱮ᱾ ᱟᱫᱚ ᱫᱚ ᱛᱟᱦᱚᱞᱮ ᱟᱵᱚ ᱫᱚ ᱵᱟᱵᱚᱱ ᱞᱟᱹᱲᱦᱟᱹᱭᱟ? ᱥᱩᱨᱡᱚ ᱥᱤᱝ ᱦᱮᱱᱟᱭᱟ, ᱨᱟᱭᱴᱟᱨ ᱦᱚᱸ ᱟᱨ ᱯᱷᱟᱭᱴᱟᱨ ᱦᱚᱸ᱾ ᱟᱫᱚ ᱪᱤᱞᱤ ᱵᱚᱱ ᱦᱩᱭᱩᱜᱼᱟ ᱜᱚᱢᱠᱮ? ᱟᱵᱚ ᱫᱚ ᱱᱟᱭᱚᱠ ᱱᱟᱭᱤᱠᱟ? ᱪᱮᱫ ᱯᱮ ᱢᱮᱱᱮᱜᱼᱟ? ᱵᱟᱠᱷᱟᱡ ᱱᱟᱭᱚᱠ ᱱᱟᱭᱤᱠᱟ ᱠᱚ ᱟᱵᱚᱱ ᱵᱟᱵᱚᱱ ᱠᱟᱹᱢᱤ ᱵᱟᱲᱟᱭᱟ᱾ ᱟᱨ ᱵᱚᱱ ᱰᱨᱮᱥᱚᱜᱼᱟ ᱠᱚᱞᱮᱡᱽ, ᱟᱨᱮᱢ ᱦᱮᱡ ᱮᱱᱟ, ᱟᱫᱚᱢ ᱢᱮᱱᱟ ᱠᱚᱞᱮᱡᱽ ᱤᱡ ᱠᱟᱱᱟ, ᱟᱫᱚ ᱵᱟᱢ ᱧᱟᱢ ᱞᱮᱠᱷᱟᱡ ᱪᱟᱹᱠᱨᱤ ᱠᱚᱞᱮᱡᱽ ᱦᱚᱸ ᱵᱟᱠᱚ ᱮᱞᱟᱣ ᱛᱟᱢᱟ᱾ ᱢᱮᱱᱟᱠᱚ ᱠᱚᱞᱮᱡᱽ ᱞᱮᱱᱠᱷᱟᱱ ᱱᱚᱞᱮᱡᱽ, ᱟᱨ ᱱᱚᱞᱮᱡᱽ ᱞᱮᱱᱠᱷᱟᱱ ᱫᱟᱠᱟ ᱫᱚ ᱩᱰᱩᱠ ᱦᱩᱭᱩᱜ ᱛᱟᱢᱟ, ᱛᱚᱵᱮ ᱛᱚ ᱠᱚᱞᱮᱡᱽ ᱠᱚᱲᱟ᱾ ᱟᱫᱚ ᱟᱵᱚ ᱚᱠᱟ ᱨᱮᱠᱚ ᱴᱷᱚᱠᱮᱫ ᱵᱚᱱ, ᱚᱱᱟ ᱫᱚ ᱵᱟᱵᱚᱱ ᱧᱮᱞ ᱧᱟᱢ ᱮᱫᱟ᱾ ᱟᱫᱚ ᱚᱱᱟ ᱛᱮᱜᱤᱧ ᱢᱮᱱᱫᱟ, ᱵᱤᱪᱟᱹᱨ ᱵᱚᱱ ᱪᱮᱫᱟ ᱟᱨ ᱟᱵᱚ ᱵᱤᱪᱟᱹᱨ ᱠᱟᱛᱮ ᱵᱚᱱ ᱥᱟᱢᱟᱝᱟ᱾ ᱚᱠᱚᱭ ᱴᱷᱮᱡ? ᱟᱵᱚ ᱚᱠᱟᱨᱮ ᱚᱫᱷᱤᱠᱟᱨ ᱢᱮᱱᱟᱜ ᱛᱟᱵᱚᱱᱟ᱾ ᱡᱮᱢᱚᱱ ST card ᱨᱮᱱᱟᱜ ᱟᱹᱰᱤ ᱞᱟᱹᱴᱩ ᱯᱨᱚᱢᱟᱱ ᱢᱮᱱᱟᱜᱼᱟ ᱜᱚᱢᱠᱮ᱾ ᱥᱚᱨᱠᱟᱨ ᱠᱚ ᱢᱮᱱᱫᱟ RTI act 1905 ᱨᱮ ᱵᱚᱞᱮ ᱡᱟᱦᱟᱱᱟᱜ ᱜᱮ ᱠᱩᱢᱵᱽᱲᱩᱣᱟᱜ ᱦᱚᱸ ᱧᱮᱞ ᱧᱟᱢᱚᱜᱼᱟ᱾ ᱟᱫᱚ ᱢᱤᱫ ᱫᱤᱱ ᱴᱨᱟᱭ ᱠᱮᱫᱟ, 1947 ᱥᱟᱞ ᱠᱷᱚᱱ 2018 ᱫᱷᱟᱹᱵᱤᱡ ᱢᱟᱥᱮ RTI act ᱨᱮᱱᱟᱜ ᱡᱚᱵᱟᱵ ᱤᱢᱟᱹᱧ ᱯᱮ᱾ ᱟᱫᱚ ᱠᱚ ᱢᱤᱛᱟᱹᱧ ᱠᱟᱱᱟ, "ᱪᱮᱫ ᱞᱮᱠᱟᱱᱤᱡ ᱠᱟᱱᱟᱢ? ᱛᱷᱚᱛᱱᱟ ᱞᱮ ᱧᱮᱞ ᱛᱟᱢᱟ᱾" ᱚᱯᱷᱤᱥᱟᱨ ᱠᱚ ᱠᱷᱚᱡᱮᱧ ᱠᱟᱱᱟ, "ᱛᱷᱚᱛᱱᱟ ᱞᱮ ᱧᱮᱞ ᱞᱟᱜᱟᱭ ᱛᱟᱢᱟ᱾" ᱟᱫᱚ ᱛᱷᱚᱛᱱᱟ ᱧᱮᱞ ᱦᱚᱪᱚ ᱫᱚ ᱪᱮᱫ ᱤᱧ ᱪᱟᱞᱟᱜᱼᱟ? ᱥᱚᱨᱠᱟᱨᱮ ᱵᱮᱱᱟᱣ ᱟᱠᱟᱫ ᱮᱠᱴ ᱠᱩᱢᱵᱽᱲᱩᱣᱟᱜ ᱦᱚᱸᱧ ᱧᱮᱞ ᱧᱟᱢᱟ᱾ ᱟᱫᱚ ᱮᱠᱮᱱ ᱠᱩᱢᱵᱽᱲᱩ ᱥᱚᱨᱠᱟᱨ ᱢᱮᱱᱟᱜ ᱠᱚᱣᱟ ᱛᱟᱦᱚᱞᱮ ᱵᱟᱝ? ᱤᱧ ᱵᱟᱠᱚ ᱧᱮᱞ ᱧᱟᱢ ᱦᱚᱪᱚ ᱠᱟᱱᱟ, ᱯᱷᱟᱭᱤᱞ ᱨᱮ ᱢᱮᱱᱟᱜᱼᱟ ᱯᱨᱚᱢᱟᱱ᱾ ᱛᱟᱦᱚᱞᱮ ᱮᱠᱮᱱ ᱠᱩᱢᱵᱽᱲᱩᱭ ᱫᱟᱠᱚ, ᱟᱵᱚ ᱴᱷᱚᱠᱮᱫ ᱵᱚᱱᱟ ᱠᱚ ᱥᱚᱨᱠᱟᱨ ᱫᱚ᱾ ᱟᱫᱚ ᱴᱷᱚᱠ ᱦᱚᱪᱚ ᱵᱚᱱ ᱥᱮ ᱟᱵᱚ ᱵᱚᱱ ᱡᱩᱢᱤᱫ ᱠᱟᱛᱮ ᱵᱚᱱ ᱡᱤᱛᱠᱟᱹᱨ ᱠᱟᱛᱮ ᱵᱚᱱ ᱞᱟᱹᱲᱦᱟᱹᱭᱟ ᱚᱫᱷᱤᱠᱟᱨ, ᱚᱠᱟᱴᱟᱜ? ᱱᱚᱰᱮᱧ ᱵᱟᱰᱟᱭᱟ 99% ᱥᱤᱠᱷᱱᱟᱹᱛ ᱠᱚᱲᱟ ᱠᱩᱲᱤ ᱦᱮᱱᱟᱜ ᱠᱚᱣᱟ᱾ ᱛᱚ 99% ᱥᱤᱠᱷᱱᱟᱹᱛ ᱠᱚᱲᱟ ᱠᱩᱲᱤ ᱠᱷᱚᱱ ᱟᱵᱚᱨᱮᱱ ᱵᱚᱠᱟ ᱦᱚᱲ ᱥᱚᱸᱜᱮ ᱵᱟᱵᱚᱱ ᱫᱟᱲᱮᱭᱟᱜᱼᱟ᱾ ᱪᱤᱠᱟᱛᱮ? ᱟᱵᱚ ᱫᱚ ᱢᱤᱫᱴᱮᱱ ᱜᱩᱛᱤ ᱠᱚᱲᱟ ᱴᱷᱮᱱ ᱵᱚᱱ ᱴᱨᱮᱱᱤᱝ ᱮᱲᱮ ᱠᱟᱱᱟ, ᱟᱹᱫᱤᱵᱟᱹᱥᱤ ᱨᱮᱱ ᱢᱟᱹᱞᱤᱠ ᱴᱷᱮᱱ ᱫᱚ ᱵᱟᱝ, ᱵᱟᱝ? ᱫᱤᱠᱩ ᱫᱚ ᱟᱵᱚᱨᱮᱱ ᱜᱩᱛᱤ ᱠᱟᱹᱲᱢᱤ ᱠᱟᱱᱟ ᱠᱚ ᱛᱚ᱾ ᱦᱮᱸ? ᱫᱤᱠᱩᱣᱟᱜ ᱜᱮ ᱱᱚᱣᱟ, ᱫᱤᱠᱩᱣᱟᱜ ᱜᱮ ᱦᱟᱱᱟ, ᱫᱤᱠᱩᱣᱟᱜ ᱟᱵᱚ ᱜᱩᱛᱤ ᱠᱟᱹᱲᱢᱤ ᱞᱮᱠᱟ ᱟᱵᱚ ᱟᱢᱮ ᱢᱮᱛᱟᱢ ᱠᱷᱟᱱ ᱞᱮ, ᱟᱨ ᱵᱟᱠᱷᱟᱡ ᱵᱷᱟᱜ, ᱞᱟᱜᱟ ᱟᱲᱮ ᱠᱮᱫ ᱢᱮᱭᱟᱭ ᱵᱟᱝ? ᱪᱮᱫ ᱜᱚᱢᱠᱮ, ᱵᱤᱪᱟᱹᱨᱟᱵᱚᱱ ᱥᱮ᱾ ᱟᱵᱚ ᱟᱹᱫᱤᱵᱟᱹᱥᱤ ᱡᱟᱭᱜᱟ ᱨᱮ ᱪᱮᱫ ᱦᱟᱛᱟᱣ ᱠᱷᱟᱱ ᱦᱟᱛᱟᱣ ᱛᱤᱧ ᱢᱮ, ᱵᱟᱠᱷᱟᱡ ᱪᱟᱞᱟᱣ ᱡᱚᱱᱟᱜ ᱢᱮ᱾ ᱪᱮᱫ ᱞᱮᱠᱟᱱ ᱠᱟᱛᱷᱟ ᱦᱳ ᱜᱚᱢᱠᱮ ᱠᱚ, ᱪᱮᱫ ᱞᱮᱠᱟᱱ ᱠᱟᱛᱷᱟ? ᱟᱨᱦᱚᱸ ᱠᱚᱭᱮᱠ ᱠᱷᱚᱱ ᱞᱟᱦᱟᱨᱮ ᱜᱚᱢᱠᱮ ᱞᱟᱹᱭ ᱠᱮᱫᱟ, ᱨᱟᱡᱽ ᱵᱚᱱ ᱛᱟᱦᱮᱸ ᱠᱟᱱᱟ, ᱪᱮᱫ? ᱪᱟᱹᱭ ᱪᱟᱢᱯᱟ ᱵᱟᱫᱚᱞᱤ ᱠᱚᱧᱰᱟᱜᱟᱲ, ᱫᱟᱭᱟ ᱜᱮ ᱜᱟᱲ ᱵᱚᱱ ᱵᱚᱫᱚᱞ ᱟᱫᱟ᱾ ᱮᱠᱟᱞ ᱱᱤᱭᱩ ᱴᱷᱤᱠ ᱠᱟᱨ ᱮᱢ ᱥᱮᱨᱮᱧ ᱫᱟ ᱵᱟᱝ? ᱱᱮᱛᱟᱨ ᱠᱚ ᱥᱮᱨᱮᱧ ᱠᱚ ᱵᱟᱲᱟᱭ ᱜᱮᱭᱟ ᱚᱱᱟ? ᱵᱟᱝ ᱵᱚᱱ ᱵᱟᱲᱟᱭᱟ᱾ ᱚᱱᱟ ᱛᱮᱜᱤᱧ ᱢᱮᱱᱫᱟ, ᱟᱵᱚ ᱵᱚᱠᱟᱭᱮᱫ ᱵᱚᱱᱟ ᱠᱚ, ᱥᱤᱠᱷᱱᱟᱹᱛ ᱫᱚ ᱵᱟᱠᱚ ᱥᱤᱠᱷᱱᱟᱹᱛᱮᱫ ᱵᱚᱱᱟ᱾ ᱤᱧ ᱥᱮᱫ ᱠᱷᱚᱱ ᱤᱧ ᱢᱮᱱᱫᱟ, ᱟᱵᱚ ᱛᱮ ᱵᱟᱵᱚᱱ ᱥᱤᱠᱷᱱᱟᱹᱛ ᱞᱮᱱᱠᱷᱟᱱ ᱥᱤᱠᱷᱱᱟᱹᱛ ᱫᱚ ᱯᱟᱥᱮᱡ ᱟᱵᱚ ᱵᱟᱵᱚᱱ ᱧᱟᱢᱟ᱾ ᱟᱫᱚ ᱢᱤᱫᱴᱮᱱ ᱠᱟᱛᱷᱟᱧ ᱢᱮᱱᱫᱟ, ᱡᱚᱛᱚ ᱠᱚᱲᱟ ᱛᱮ ᱟᱨ ᱠᱩᱲᱤ ᱛᱮ, ᱜᱚᱜᱚ ᱛᱮ, ᱵᱟᱵᱟ ᱛᱮ, ᱢᱟᱥᱮ ᱵᱚᱱ ᱵᱤᱪᱟᱹᱨᱟ, ᱚᱞ ᱪᱤᱠᱤ ᱢᱚᱡᱟ ᱥᱮ ᱵᱟᱝᱞᱟ ᱢᱚᱡᱟ, ᱦᱤᱱᱫᱤ ᱢᱚᱡᱟ ᱥᱮ ᱤᱝᱞᱤᱥ ᱢᱚᱡᱟ? ᱵᱤᱪᱟᱹᱨᱟᱵᱚᱱ ᱛᱚ᱾ ᱡᱮᱢᱚᱱᱮ ᱢᱮᱱ ᱠᱟᱜᱼᱟ, ᱚᱞ ᱪᱤᱠᱤ ᱨᱮ ᱢᱮᱱ ᱠᱟᱜᱼᱟ, ᱫᱤᱫᱤ, ᱤᱛᱤ, ᱤᱛᱤ, ᱫᱤᱫᱤ᱾ ᱡᱩᱫᱤ ᱵᱟᱝᱞᱟ ᱵᱚᱱ ᱵᱟᱱᱟᱱᱟ, ᱪᱮᱫ ᱞᱮᱠᱟ ᱜᱚᱢᱠᱮ ᱨᱤᱥᱤ ᱜᱮ ᱞᱟᱦᱟᱜ ᱠᱟᱱ ᱫᱚ? ᱫᱚᱞᱚ ᱞᱟᱦᱟᱜ ᱠᱟᱱᱟ ᱠᱤ? ᱢᱟ, ᱵᱤᱪᱟᱹᱨᱟᱵᱚᱱ ᱛᱚ᱾ ᱟᱵᱚ ᱠᱚ ᱢᱮᱱᱮᱫ ᱛᱟᱵᱚᱱᱟ, ᱚᱞ ᱪᱤᱠᱤ ᱫᱚ ᱪᱮᱫ ᱦᱩᱭᱩᱜᱼᱟ? ᱦᱮᱸᱫᱟᱭᱟ, ᱟᱹᱞᱩ ᱵᱮᱸᱜᱟᱲ ᱠᱷᱟᱡ ᱩᱛᱩ ᱦᱩᱭᱩᱜᱼᱟ᱾ ᱱᱚᱣᱟ ᱵᱷᱟᱥᱟ ᱠᱟᱱ ᱫᱚ᱾ ᱠᱟᱹᱢᱤ ᱨᱮ ᱞᱟᱜᱟᱜᱼᱟ, ᱨᱚᱲ ᱞᱮᱠᱷᱟᱡ ᱟᱢ ᱞᱟᱹᱴᱩ ᱦᱚᱲᱮᱢ ᱵᱮᱱᱟᱜᱼᱟ, ᱥᱤᱠᱷᱱᱟᱹᱛ ᱞᱮᱱᱠᱷᱟᱱ ᱟᱢ ᱞᱟᱡ ᱫᱟᱠᱟ ᱦᱩᱭᱩᱜ ᱛᱟᱢᱟ᱾ ᱪᱮᱫ ᱫᱚ ᱵᱟᱝ, ᱟᱹᱰᱤ ᱞᱟᱹᱴᱩ ᱦᱩᱭᱩᱜᱼᱟ᱾ ᱟᱨ ᱠᱚ ᱢᱮᱱᱟ, ᱪᱮᱫ ᱠᱟᱛᱮ ᱫᱚ ᱪᱮᱫ ᱦᱩᱭᱩᱜᱼᱟ? ᱤᱧ ᱢᱮᱱᱫᱟ, ᱟᱹᱞᱩ ᱵᱮᱸᱜᱟᱲ ᱠᱷᱟᱡ ᱛᱚᱨᱠᱟᱨᱤ ᱦᱩᱭ ᱠᱚᱜᱼᱟ ᱥᱮ ᱩᱛᱩ ᱦᱩᱭᱩᱜᱼᱟ, ᱠᱤᱱᱛᱩ ᱱᱚᱣᱟ ᱫᱚ ᱵᱚᱭᱦᱟ ᱵᱟᱝ ᱦᱩᱭᱩᱜᱼᱟ᱾ ᱚᱞ ᱪᱤᱠᱤ ᱪᱮᱫ ᱞᱮᱠᱷᱟᱡ ᱯᱷᱩᱨᱜᱟᱹᱞ ᱫᱤᱥᱚᱢ ᱨᱮ ᱪᱤᱨᱜᱟᱹᱞ ᱦᱚᱲᱮᱢ ᱦᱩᱭᱩᱜᱼᱟ, ᱟᱨ ᱟᱢ ᱦᱚᱠ ᱟᱹᱭᱫᱟᱹᱨ ᱦᱟᱺᱰᱟᱹ ᱡᱩᱲᱤᱢ ᱧᱟᱢ ᱞᱮᱠᱷᱟᱱ ᱢᱤᱫ ᱫᱤᱱ ᱦᱤᱞᱳᱜ ᱢᱚᱡᱽ ᱦᱚᱲᱮᱢ ᱵᱮᱱᱟᱜᱼᱟ᱾ ᱚᱱᱟ ᱞᱮᱠᱟ ᱛᱮᱞᱤᱧ ᱢᱚᱱᱮᱭᱮᱫᱟ ᱟᱹᱞᱤᱧ, ᱵᱟᱝᱞᱟ ᱵᱷᱟᱥᱟ ᱨᱮ ᱜᱟᱹᱭ ᱦᱚᱸᱭ ᱫᱩᱲᱩᱵ ᱠᱚᱜᱼᱟ᱾